ᱟᱨ ᱱᱚᱜᱼᱚᱭ ᱛᱟᱵᱚᱱ ᱱᱚᱜᱼᱚᱭ ᱦᱟᱸᱜ, ᱱᱚᱜᱼᱚᱭ ᱛᱚᱨᱟ ᱡᱟᱦᱟᱱᱟᱜ ᱯᱩᱭᱥᱟᱹ ᱨᱮ ᱵᱟᱭ ᱛᱟᱦᱮᱱ ᱛᱟᱵᱚᱱ ᱪᱤᱱᱦᱟᱹ ᱦᱟᱸᱜ, ᱦᱟᱱᱮ, ᱦᱟᱱᱮ, ᱧᱮᱞ ᱯᱮ, ᱦᱟᱱᱮ, ᱧᱮᱞ ᱯᱮ, ᱦᱟᱱᱮ᱾ ᱚᱱᱮ, ᱱᱚᱜᱼᱚᱭ ᱚᱥᱳᱠ ᱥᱛᱚᱢᱵᱷᱚ᱾ ᱚᱱᱮ ᱛᱟᱵᱚᱱ ᱱᱚᱜᱼᱚᱭ ᱦᱟᱸᱜ᱾ ᱟᱨ ᱛᱟᱨᱯᱚᱨᱮ ᱱᱚᱣᱟ ᱠᱚᱨᱮ ᱫᱚᱠᱚ ᱪᱤᱠᱟᱹᱭᱟ, ᱯᱤᱠᱱᱤᱠ ᱟᱠᱚ ᱛᱟᱵᱚᱱ, ᱱᱚᱣᱟ ᱠᱚᱨᱮ ᱫᱚ ᱯᱤᱠᱱᱤᱠ᱾ ᱦᱟᱱᱟ ᱦᱟᱱᱛᱮ ᱠᱚᱨᱮ ᱢᱮᱱᱟᱜ ᱠᱚᱣᱟ ᱜᱚᱴᱟ, ᱚᱱᱟ ᱠᱚᱨᱮ ᱠᱚ ᱯᱤᱠᱱᱤᱠ ᱛᱟᱵᱚᱱ ᱦᱟᱸᱜ᱾ ᱚᱱᱟ ᱠᱚᱨᱮ ᱚᱱᱮ ᱦᱟᱹᱱᱠᱩ ᱠᱚ, ᱦᱮᱸ ᱞᱟ᱾ ᱛᱟᱨᱯᱚᱨᱮ ᱱᱚᱝᱠᱟ ᱛᱮ ᱟᱨᱦᱚᱸ ᱞᱮ ᱪᱟᱞᱟᱜᱼᱟ᱾ ᱱᱤᱛᱚᱜ ᱫᱚ ᱦᱟᱸᱜ ᱦᱟᱱᱛᱮ ᱚᱠᱟ ᱥᱮᱫ ᱛᱮ ᱤᱧ ᱦᱚᱸ ᱦᱚᱨ ᱵᱟᱹᱧ ᱧᱮᱞ ᱟᱠᱟᱫ ᱛᱟᱵᱚᱱᱟ ᱦᱟᱸᱜ, ᱦᱮᱸ ᱞᱟ᱾ ᱩᱱᱠᱩ ᱡᱟᱦᱟᱸ ᱵᱚᱲᱚ ᱵᱷᱟᱭ ᱡᱟᱦᱟᱸ ᱥᱮᱫ ᱛᱮᱠᱚ ᱟᱹᱭᱩᱨᱤᱧᱟ, ᱚᱱᱛᱮ ᱜᱮ ᱞᱮ ᱪᱟᱞᱟᱜ ᱠᱟᱱᱟᱞᱮ ᱢᱟ ᱦᱟᱸᱜ᱾ ᱟᱨ ᱱᱚᱝᱠᱟ ᱦᱟᱸᱜ ᱧᱮᱞᱮᱫ ᱱᱚᱝᱠᱟ᱾ ᱦᱮᱸ, ᱛᱚᱵᱮ ᱧᱮᱞ ᱯᱮ, ᱱᱚᱣᱟ ᱪᱮᱫ ᱞᱮᱠᱟ ᱧᱮᱞᱚᱜ ᱠᱟᱱᱟ ᱛᱟᱵᱚᱱ, ᱦᱮᱸ? ᱟᱫᱚ ᱱᱚᱰᱮ ᱟᱞᱮ ᱠᱚᱲᱟ ᱠᱚᱠᱚ ᱡᱤᱢ ᱵᱟᱲᱟ ᱧᱚᱜ ᱛᱟᱵᱚᱱᱟ᱾ ᱨᱟᱹᱥᱠᱟᱹ ᱜᱮ᱾ ᱟᱨᱮ, ᱥᱟᱠᱞᱟ ᱵᱷᱟᱭ ᱫᱚ ᱯᱩᱨᱟᱹ ᱯᱨᱮᱠᱴᱤᱥ ᱨᱮ ᱢᱮᱱᱟᱭ ᱛᱟᱵᱚᱱᱟ᱾ ᱟᱨ ᱨᱚᱵᱤᱱᱫᱨᱚ ᱵᱷᱟᱭ ᱫᱚ ᱱᱚᱰᱮ ᱫᱚ ᱦᱟᱸᱜ ᱯᱮᱴᱮᱨ ᱵᱟᱲᱟᱭᱮᱫ ᱛᱟᱵᱚᱱ ᱜᱟᱹᱰᱤ, ᱚᱱᱟ ᱫᱚ ᱤᱭᱟᱹ ᱜᱟᱹᱰᱤ, ᱪᱮᱫ ᱵᱩᱞᱰᱳᱡᱟᱨ᱾ ᱟᱯᱮ ᱚᱱᱠᱟ ᱜᱮ ᱤᱭᱟᱹ ᱦᱟᱛᱟᱲ ᱵᱤᱱ᱾ ᱟᱹᱰᱤ ᱠᱮᱴᱮᱡ᱾ ᱯᱟᱨᱠᱤᱝ ᱫᱷᱚᱲᱤ᱾ ᱟᱹᱰᱤ ᱠᱮᱴᱮᱡ᱾ ᱵᱟᱥ᱾ ᱦᱚᱸ᱾ ᱜᱷᱨᱮᱝ, ᱜᱷᱨᱮᱝ᱾ ᱩᱱᱠᱩ ᱠᱚ ᱵᱟᱠᱚ ᱧᱮᱞ ᱵᱟᱲᱟ ᱟᱠᱟᱫᱼᱟ, ᱱᱩᱠᱩ ᱫᱚ ᱱᱚᱣᱟ ᱠᱚᱫᱚ᱾ ᱪᱚᱞᱚ᱾ ᱦᱳᱭ, ᱦᱳᱭ, ᱦᱳᱭ᱾ ᱯᱩᱨᱟᱹ ᱜᱚᱵ ᱵᱟᱞᱟ᱾ ᱪᱚᱞᱚ ᱦᱟᱸᱰᱮ ᱤᱭᱟᱹ ᱥᱤᱞᱟᱞᱤᱯᱤ᱾ ᱟᱪᱪᱷᱟ᱾ ᱟᱨ ᱱᱤᱛᱚᱜ ᱫᱚ ᱦᱟᱸᱜ ᱵᱚᱞᱮ ᱪᱟᱞᱟᱜ ᱠᱟᱱ ᱛᱟᱵᱚᱱᱟ ᱦᱟᱸᱜ ᱚᱱᱟ ᱥᱤᱞᱟᱞᱤᱯᱤ, ᱚᱱᱟ ᱡᱟᱦᱟᱸ ᱫᱷᱤᱨᱤ ᱨᱮᱠᱚ ᱚᱞ ᱟᱠᱟᱫ ᱫᱚ ᱦᱟᱸᱜ ᱩᱱᱠᱩ ᱥᱮᱫᱟᱭ ᱨᱟᱡᱟ ᱢᱚᱦᱟᱨᱟᱡᱟ ᱠᱚ᱾ ᱟᱫᱚ ᱱᱚᱰᱮ ᱫᱚ ᱱᱤᱛ ᱫᱚ ᱱᱩᱭ ᱦᱟᱸᱜ ᱤᱧᱟᱹᱜ ᱢᱟᱨᱟᱝ ᱵᱟᱵᱟ ᱱᱚᱰᱮ ᱦᱚᱨᱦᱚ ᱟᱠᱟᱫ ᱛᱟᱵᱚᱱ, ᱦᱮᱸ᱾ ᱱᱚᱰᱮ ᱪᱮᱫ ᱠᱚ ᱚᱞ ᱦᱚᱴᱚ ᱟᱠᱟᱫᱼᱟ, ᱚᱱᱟ ᱠᱚᱧ ᱫᱮᱠᱷᱟᱣ ᱧᱚᱜ ᱯᱮ ᱛᱟᱵᱚᱱᱟ, ᱧᱮᱞ ᱯᱮ ᱟᱯᱮ ᱜᱮ ᱦᱟᱸᱜ᱾ ᱢᱟᱱᱮ ᱛᱟᱵᱚᱱ ᱵᱟᱭ ᱴᱷᱤᱠᱟᱹᱜ ᱠᱟᱱᱟ ᱛᱟᱵᱚᱱ, ᱱᱚᱣᱟ ᱵᱟᱭ ᱴᱷᱤᱠᱟᱹᱜ ᱠᱟᱱᱟ ᱱᱚᱜᱼᱚᱭ᱾ ᱱᱚᱰᱮ ᱠᱚ ᱚᱞ ᱞᱮᱫ ᱛᱟᱦᱮᱸ, ᱱᱚᱜᱼᱚ ᱱᱚᱝᱠᱟ ᱚᱞ ᱞᱮᱫ ᱛᱟᱦᱮᱸᱱ᱾ ᱪᱮᱫ ᱵᱷᱟᱥᱟ ᱛᱮᱠᱚ ᱚᱞ ᱟᱠᱟᱫ ᱱᱚᱣᱟ ᱵᱟᱭ ᱴᱷᱤᱠᱟᱹᱜ ᱠᱟᱱᱟ ᱛᱟᱵᱚᱱ᱾ ᱟᱫᱚ ᱤᱧ ᱡᱚᱛᱚ ᱜᱮ ᱤᱧ ᱤᱝᱞᱤᱥ ᱞᱮᱠᱟᱧ ᱧᱮᱞᱮᱫᱼᱟ, ᱡᱚᱛᱚ 8 8 ᱤᱧ ᱫᱷᱚᱨᱟᱣ ᱤᱧ ᱢᱟ᱾ ᱡᱚᱛᱚ ᱦᱩᱭ ᱡᱟᱪᱷᱮ᱾ ᱱᱚᱰᱮ ᱡᱚᱛᱚ ᱥᱤᱞᱟ ᱞᱤᱯᱤ ᱱᱚᱣᱟ ᱠᱚ ᱞᱟᱹᱭᱟ, ᱪᱮᱫ ᱠᱚ ᱞᱟᱹᱭᱟ? ᱥᱤᱞᱟ ᱞᱤᱯᱤ᱾ ᱟᱫᱚ ᱱᱚᱣᱟ ᱫᱷᱤᱨᱤ ᱠᱚ ᱛᱟᱵᱚᱱ ᱦᱟᱸᱜ ᱢᱟᱲᱟᱝ ᱥᱮᱫᱟᱭ ᱡᱩᱜᱽ ᱨᱮᱭᱟᱜ ᱠᱟᱛᱷᱟ ᱠᱟᱱᱟ ᱱᱚᱣᱟ ᱢᱟ᱾ ᱟᱞᱮ ᱠᱚ ᱦᱟᱸᱜ, ᱦᱳᱭ, ᱟᱵᱚ ᱠᱚᱢᱟ ᱞᱟᱡ ᱨᱮᱜᱮ ᱵᱟᱵᱚ ᱡᱟᱱᱟᱢ ᱞᱮᱱᱟ, ᱩᱱ ᱡᱚᱠᱷᱚᱱᱟᱜ ᱠᱟᱛᱷᱟ ᱠᱟᱱᱟ ᱱᱚᱣᱟ ᱠᱚᱢᱟ᱾ ᱟᱫᱚ ᱡᱟᱦᱟᱸ ᱞᱮ ᱧᱮᱞ ᱧᱟᱢ ᱟᱠᱟᱫ, ᱡᱟᱦᱟᱸ ᱞᱮ ᱵᱷᱤᱰᱤᱭᱳᱭᱮᱫᱼᱟ, ᱚᱱᱟ ᱵᱷᱤᱰᱤᱭᱳ ᱢᱟᱫᱽᱫᱷᱚᱢ ᱛᱮᱜᱮᱧ ᱫᱮᱠᱷᱟᱣ ᱟᱯᱮ ᱠᱟᱱᱟ ᱛᱟᱵᱚᱱ᱾ ᱟᱨ ᱡᱩᱫᱤ ᱵᱮᱥ ᱯᱮ ᱵᱩᱡᱷᱟᱹᱣ ᱛᱟᱵᱚᱱ, ᱱᱤᱦᱟᱹᱛ ᱞᱟᱹᱭ, ᱢᱟᱱᱮ, ᱵᱟᱲᱟᱭ ᱦᱚᱪᱚᱧ ᱯᱮ ᱦᱮᱞᱟ᱾ ᱟᱨ ᱚᱱᱟ ᱪᱮᱫ ᱫᱟᱨᱮ, ᱚᱱᱟ ᱵᱟᱲᱮ ᱫᱟᱨᱮ ᱫᱚ ᱧᱮᱞ ᱵᱚᱱ, ᱚᱱᱟ ᱵᱟᱲᱮ ᱫᱟᱨᱮ ᱨᱮᱱᱟᱜ ᱚᱛ ᱨᱮ ᱵᱷᱤᱲᱟᱹᱣ ᱠᱟᱱᱟ ᱛᱟᱵᱚᱱ, ᱚᱛ ᱨᱮ ᱦᱟᱸᱜ ᱚᱱᱟ ᱫᱷᱤᱨᱤ ᱨᱮ ᱵᱚᱞᱚ ᱟᱠᱟᱱᱟ, ᱞᱟᱹᱭ ᱟᱠᱚ ᱦᱟᱸᱜ ᱚᱱᱟ ᱤᱭᱟᱹ ᱛᱮ᱾ ᱦᱮᱞᱟ, ᱱᱚᱜᱼᱚᱭ ᱱᱚᱝᱠᱟ ᱦᱟᱸᱜ ᱧᱮᱞᱚᱜ ᱠᱟᱱᱟ, ᱦᱮᱸ᱾ ᱟᱨ ᱪᱮᱫ ᱞᱟᱹᱭ ᱵᱮᱱ, ᱱᱤᱛᱚᱜ ᱟᱨᱦᱚᱸ ᱞᱮ ᱪᱟᱞᱟᱜ ᱠᱟᱱᱟ ᱢᱟᱲᱟᱝ ᱥᱮᱫ ᱦᱟᱸᱜ, ᱦᱟᱱᱛᱮ ᱞᱮ ᱨᱟᱠᱟᱵᱼᱟ ᱦᱟᱸᱜ, ᱦᱟᱱᱛᱮ ᱪᱮᱛᱟᱱ ᱥᱮᱫ, ᱚᱱᱛᱮᱧ ᱫᱮᱠᱷᱟᱣ ᱟᱯᱮ ᱛᱟᱵᱚᱱ᱾ ᱦᱮᱸ᱾ ᱟᱨ ᱱᱚᱛᱮ ᱢᱮᱱᱟᱜᱼᱟ ᱚᱱᱛᱮ ᱦᱟᱸᱜ ᱡᱟᱦᱟᱸ ᱪᱚᱴ ᱞᱮ ᱨᱟᱠᱟᱵ ᱮᱱᱟ ᱛᱟᱵᱚᱱ, ᱦᱮᱞᱟ᱾ ᱟᱨ ᱱᱚᱛᱮ ᱚᱱᱛᱮᱱᱟᱜ ᱦᱟᱸᱜ ᱵᱷᱤᱭᱩ ᱠᱟᱱ ᱜᱮᱭᱟ ᱛᱟᱵᱚᱱ, ᱱᱚᱜᱼᱚ ᱱᱚᱝᱠᱟ ᱧᱮᱞᱚᱜ ᱠᱟᱱᱟ, ᱦᱮᱞᱟ᱾ ᱪᱮᱫ ᱞᱮᱠᱟ ᱦᱟᱸᱜ ᱧᱮᱞᱚᱜ ᱠᱟᱱᱟ, ᱢᱟᱱᱮ ᱪᱚᱴ ᱠᱷᱚᱱᱟᱜ ᱛᱟᱵᱚᱱ ᱧᱮᱞ ᱯᱮ᱾ ᱟᱨ ᱧᱮᱞ ᱛᱮᱢᱟ ᱨᱟᱹᱥᱠᱟᱹ ᱜᱮ ᱧᱮᱞᱚᱜ ᱠᱟᱱᱟ, ᱧᱮᱞ ᱨᱮᱦᱚᱸ᱾ ᱟᱫᱚ ᱱᱚᱣᱟ ᱠᱚᱨᱮ ᱜᱮ ᱦᱟᱸᱜ ᱞᱮ ᱮᱱᱮᱡ ᱵᱟᱲᱟ ᱧᱚᱜ ᱞᱮ ᱢᱮᱱᱮᱫᱼᱟ᱾ ᱟᱨ ᱡᱚᱛᱚ ᱦᱟᱸᱜ ᱚᱱᱛᱮ ᱨᱮ ᱢᱮᱱᱟᱜ ᱠᱚ ᱛᱟᱞᱮ ᱨᱮᱱ ᱜᱟᱛᱮ ᱠᱚᱲᱟ ᱠᱚ, ᱢᱟᱱᱮ ᱯᱨᱮᱠᱴᱤᱥ ᱮᱫᱟ ᱠᱚ ᱛᱟᱞᱮ᱾ ᱡᱟᱦᱳ, ᱟᱹᱰᱤ ᱠᱩᱥᱤ ᱵᱚᱞᱮ ᱵᱩᱡᱷᱟᱹᱣ ᱠᱮᱜᱼᱟ᱾ ᱟᱞᱮ ᱢᱟ ᱫᱷᱚᱣᱲᱤᱜᱤᱨᱤ ᱫᱟᱬᱟ ᱠᱟᱛᱮ ᱦᱟᱸᱜ, ᱪᱮᱫ ᱢᱮᱛᱟ ᱯᱮᱭᱟ, ᱟᱨ ᱡᱩᱛᱤ ᱢᱟ ᱛᱟᱢ ᱵᱟᱹᱧ ᱞᱟᱹᱭᱟ ᱦᱟᱸᱜ᱾ ᱟᱨ ᱡᱩᱫᱤ ᱡᱟᱦᱟᱸᱭ ᱠᱚᱯᱮ ᱦᱤᱡᱩᱜ ᱠᱟᱱᱟ ᱛᱟᱵᱚᱱ ᱱᱟᱣᱟ ᱜᱮ, ᱡᱩᱫᱤ ᱵᱟᱯᱮ ᱴᱷᱤᱠᱟᱹᱭᱟ ᱠᱷᱟᱱ ᱟᱞᱮ ᱠᱚᱱᱴᱟᱠᱴ ᱞᱮᱯᱮ ᱦᱟᱸᱜ᱾ ᱟᱨ ᱡᱟᱦᱳ, ᱟᱹᱰᱤ ᱠᱩᱥᱤ ᱞᱮ ᱵᱩᱡᱷᱟᱹᱣᱮᱫᱼᱟ, ᱟᱹᱰᱤ ᱠᱩᱥᱤ ᱦᱟᱸᱜ, ᱦᱮᱸ᱾ ᱟᱨ ᱪᱮᱫ ᱞᱮᱠᱟ ᱧᱮᱞᱚᱜ ᱠᱟᱱᱟ ᱵᱷᱤᱭᱩ ᱛᱟᱵᱚᱱ, ᱧᱮᱞ ᱯᱮ ᱢᱟᱲᱟᱝ ᱱᱚᱜᱼᱚᱭ᱾ ᱟᱨ ᱤᱧ ᱟᱥᱟᱭᱟᱹᱧ ᱛᱟᱵᱚᱱ ᱫᱚᱦᱲᱟ ᱵᱟᱨ ᱦᱟᱸᱜ ᱱᱚᱸᱰᱮ ᱜᱮᱞᱮ ᱦᱤᱡᱩᱜᱼᱟ ᱟᱞᱮ ᱦᱚᱸ᱾ ᱟᱪᱪᱷᱟ, ᱟᱹᱰᱤ ᱠᱩᱥᱤᱧ ᱵᱩᱡᱷᱟᱹᱣᱮᱫ ᱛᱟᱵᱚᱱ ᱧᱮᱞ ᱛᱮᱜᱮ, ᱦᱮᱸ᱾ ᱟᱨ ᱱᱚᱜᱼᱚᱭ ᱵᱟᱹᱭ ᱵᱟᱹᱭ ᱛᱮᱞᱮ ᱨᱩᱣᱟᱹᱲ ᱠᱟᱱᱟ ᱛᱟᱵᱚᱱ, ᱜᱟᱛᱮ ᱠᱚ᱾ ᱨᱩᱣᱟᱹᱲ ᱤᱫᱤᱜ ᱠᱟᱱᱟ ᱛᱟᱵᱚᱱ᱾ ᱫᱟᱜ ᱦᱚᱸ ᱫᱟᱜ ᱜᱮ ᱟᱹᱰᱤ ᱡᱳᱨ ᱜᱮ᱾ ᱵᱟᱹᱭ ᱵᱟᱹᱭ ᱛᱮ᱾ ᱟᱨ ᱴᱟᱭᱤᱢ ᱦᱚᱸ ᱛᱟᱵᱚᱱ ᱦᱩᱭ ᱤᱫᱤᱜ ᱠᱟᱱᱟ᱾ ᱢᱟᱱᱮ ᱜᱚᱴᱟ ᱫᱟᱬᱟ ᱞᱟᱹᱜᱤᱫ ᱟᱞᱮ ᱨᱩᱣᱟᱹᱲ ᱤᱫᱤᱜᱼᱟ ᱵᱟᱹᱭ ᱵᱟᱹᱭ ᱛᱮ᱾ ᱟᱨ ᱱᱩᱠᱩ ᱦᱚᱸ ᱛᱟᱵᱚᱱ ᱦᱤᱡᱩᱜ ᱠᱟᱱᱟ ᱡᱚᱛᱚ᱾ ᱧᱮᱞ ᱛᱮ ᱴᱷᱤᱠ ᱜᱮᱭᱟ ᱛᱟᱵᱚᱱ, ᱱᱚᱰᱮ ᱦᱟᱸᱜ ᱪᱟᱛᱚᱢ ᱠᱟᱱᱟ ᱠᱚ ᱡᱚᱛᱚ᱾ ᱟᱫᱚ ᱡᱚᱛᱚ ᱩᱱᱠᱩ ᱵᱷᱟᱭ ᱠᱚ ᱫᱚᱞᱮ ᱞᱟᱭᱤᱱ ᱤᱫᱤ ᱠᱟᱛᱮ ᱞᱮ ᱨᱩᱣᱟᱹᱲ ᱠᱟᱱᱟᱞᱮ᱾ ᱟᱹᱰᱤ ᱫᱟᱭᱟ ᱜᱮ ᱦᱟᱸᱜ ᱡᱚᱛᱚ ᱞᱮ ᱨᱟᱹᱥᱠᱟᱹ ᱜᱮᱭᱟᱞᱮ ᱦᱟᱸᱜ, ᱟᱹᱰᱤ ᱡᱳᱨ ᱞᱮ ᱮᱱᱮᱡ ᱜᱮᱭᱟ ᱮᱱᱮᱡ ᱦᱚᱸ᱾ ᱛᱚᱵᱮ ᱛᱤ ᱠᱚᱫᱚᱢ ᱦᱟᱭ ᱧᱚᱜ ᱯᱮ ᱛᱟᱵᱚᱱ᱾ ᱞᱟᱥᱴ ᱵᱟᱲᱟ ᱨᱮ ᱩᱛᱟᱹᱨ ᱨᱮ᱾ ᱟᱫᱚ ᱠᱩᱥᱤ ᱵᱩᱡᱷᱟᱹᱣᱮᱫ ᱛᱟᱵᱚᱱ᱾ ᱥᱟᱞᱩᱴ᱾ ᱫᱟᱠᱟ ᱨᱮᱸᱜᱮᱡ ᱞᱮ ᱠᱮᱴᱮᱡ᱾ ᱱᱚᱰᱮ ᱠᱟᱛᱮ ᱵᱚᱱ ᱦᱟᱸᱜ ᱫᱚᱞᱮ ᱟᱬᱜᱚᱜ ᱠᱟᱱᱟ ᱵᱟᱹᱭ ᱵᱟᱹᱭ ᱛᱮ᱾ ᱟᱫᱚ ᱵᱟᱨ ᱦᱚᱲ ᱜᱟᱛᱮ ᱠᱚᱲᱟ ᱦᱟᱸᱜ ᱵᱟᱹᱠᱤᱱ ᱧᱮᱞ ᱟᱠᱟᱫ ᱚᱱᱟ ᱥᱤᱞᱟ ᱞᱤᱯᱤ ᱦᱟᱸᱜ, ᱟᱫᱚ ᱩᱱᱠᱤᱱ ᱞᱮ ᱫᱮᱠᱷᱟᱣ ᱧᱚᱜ ᱠᱤᱱᱟ ᱟᱨ ᱞᱮ ᱨᱩᱣᱟᱹᱲ ᱤᱫᱤᱭᱮᱫ ᱛᱟᱵᱚᱱᱟ ᱦᱟᱸᱜ᱾ ᱟᱨ ᱱᱚᱜᱼᱚᱭ, ᱟᱨ ᱱᱩᱭ ᱫᱚ ᱧᱮᱞ ᱠᱟᱱᱟ ᱵᱚᱱ ᱦᱟᱹᱛᱤ ᱠᱟᱱᱟᱭ ᱛᱟᱵᱚᱱ ᱦᱟᱸᱜ ᱱᱩᱭ ᱫᱚ, ᱫᱷᱤᱨᱤ ᱨᱤᱱᱤᱡ ᱜᱮ᱾ ᱢᱟᱱᱮ ᱥᱮᱫᱟᱭ ᱩᱱᱠᱩ ᱨᱟᱡᱟ ᱢᱚᱦᱟᱨᱟᱡᱟ ᱠᱚ ᱵᱮᱱᱟᱣ ᱦᱚᱴᱚ ᱞᱮᱫᱮ ᱛᱟᱦᱮᱱ᱾ ᱱᱚᱜᱼᱚᱭ᱾ ᱱᱩᱭ ᱛᱟᱵᱚᱱ ᱱᱟᱜ᱾ ᱟᱨ ᱱᱚᱣᱟ ᱟᱫᱚ ᱫᱚ ᱦᱟᱸᱜ ᱵᱟᱹᱭ ᱵᱟᱹᱭ ᱛᱮᱞᱮ ᱟᱬᱜᱚ ᱤᱫᱤᱜ ᱠᱟᱱᱟ ᱛᱟᱵᱚᱱ᱾ ᱱᱤᱛᱚᱜ ᱫᱚ ᱢᱟᱱᱮ ᱱᱤᱛᱚᱜ ᱫᱚ ᱦᱟᱸᱜ ᱛᱚ ᱵᱷᱤᱰᱤᱭᱳ ᱠᱚᱫᱚ ᱦᱟᱸᱜ ᱵᱮᱱᱟᱣ ᱪᱮ ᱵᱟᱝᱟ, ᱛᱚ ᱤᱧ ᱟᱥᱟᱧ ᱛᱟᱵᱚᱱ ᱦᱟᱸᱜ ᱱᱤᱛᱚᱜ ᱵᱷᱤᱰᱤᱭᱳ ᱟᱨᱠᱤ ᱛᱮᱭᱟᱨ ᱧᱚᱜ ᱦᱟᱸᱜ ᱵᱟᱹᱭ ᱵᱟᱹᱭ ᱛᱮ, ᱦᱮᱸ ᱞᱟ᱾ ᱫᱮᱞᱟ ᱵᱚᱱ᱾ ᱱᱚᱛᱮ ᱫᱚ ᱦᱟᱸᱜ ᱞᱮ ᱟᱬᱜᱚ ᱜᱚᱫ ᱟᱠᱟᱱᱟ ᱛᱟᱵᱚᱱ᱾ ᱱᱤᱛᱚᱜ ᱫᱚ ᱦᱟᱸᱜ ᱞᱮ ᱪᱟᱞᱟᱜᱼᱟ ᱦᱟᱸᱰᱮ ᱤᱭᱟᱹ ᱩᱛᱟᱹᱨ ᱦᱟᱸᱜ, ᱤᱭᱟᱹ ᱢᱟᱥᱴᱚᱨ ᱠᱮᱱᱴᱤᱱ ᱛᱟᱵᱚᱱ, ᱦᱮᱸ ᱞᱟ, ᱦᱮᱸ᱾ ᱟᱨ ᱱᱚᱛᱮ ᱫᱚ ᱦᱟᱸᱜ ᱡᱚᱛᱚ ᱢᱮᱱᱟᱜ ᱠᱚᱣᱟ ᱠᱚᱲᱟ ᱠᱚ ᱛᱟᱵᱚᱱ᱾ ᱛᱟᱦᱞᱮ ᱛᱚ ᱦᱟᱸᱜ ᱞᱮ ᱟᱹᱰᱤ ᱫᱟᱜ ᱦᱚᱸ ᱫᱟᱜ ᱜᱮ ᱛᱟᱵᱚᱱ, ᱧᱮᱞ ᱯᱩᱨᱟᱹ ᱫᱟᱜ ᱜᱮ ᱛᱟᱵᱚᱱ, ᱦᱮᱸ ᱞᱟ᱾ ᱟᱛᱳ ᱫᱚ ᱞᱮ ᱟᱬᱜᱚ ᱤᱫᱤᱜ ᱠᱟᱱᱟ ᱛᱟᱵᱚᱱ, ᱟᱬᱜᱚ ᱢᱟᱱᱮ ᱥᱤᱫᱷᱟᱹ ᱞᱮ ᱱᱤᱛᱚᱜ ᱞᱮ ᱪᱟᱞᱟᱜᱼᱟ ᱵᱩᱨᱩ ᱫᱚ ᱦᱟᱸᱜ, ᱤᱭᱟᱹ ᱛᱟᱵᱚᱱ ᱦᱟᱸᱜ, ᱢᱟᱥᱴᱚᱨ ᱠᱮᱱᱴᱤᱱ᱾ ᱟᱫᱚ ᱱᱚᱣᱟ ᱫᱚ ᱚᱱᱟ ᱢᱮᱱ ᱨᱳᱰ ᱠᱚᱨᱮ ᱛᱟᱵᱚᱱ ᱦᱟᱸᱜ, ᱱᱚᱜᱼᱚᱭ ᱧᱮᱞᱮᱫ ᱵᱮᱱ ᱱᱚᱜᱼᱚᱭ, ᱦᱮᱸ ᱞᱮ᱾ ᱟᱨ ᱱᱩᱠᱩ ᱛᱟᱵᱚᱱ ᱦᱟᱸᱜ ᱚᱱᱟ ᱨᱟᱥᱛᱟ ᱨᱮᱜᱮ ᱦᱟᱸᱜ ᱠᱚ ᱫᱚᱦᱚ ᱠᱟᱜ ᱠᱚᱣᱟ ᱛᱟᱵᱚᱱ, ᱱᱩᱠᱩ ᱫᱚ ᱚᱱᱟ ᱫᱷᱤᱨᱤ ᱛᱮᱠᱚ ᱵᱮᱱᱟᱣ ᱠᱟᱜ ᱠᱚᱣᱟ ᱛᱟᱵᱚᱱ ᱡᱟᱦᱟᱸ ᱜᱮ ᱦᱟᱸᱜ, ᱱᱩᱠᱩ ᱵᱩᱫᱷᱚ ᱫᱮᱵᱚ ᱠᱚ, ᱜᱚᱬᱮᱥ ᱠᱚ, ᱚᱱᱮ ᱡᱚᱛᱚ ᱞᱮᱠᱟᱱ ᱠᱚ ᱛᱟᱵᱚᱱ ᱦᱟᱸᱜ, ᱥᱚᱨᱚᱥᱚᱛᱤ ᱠᱚ, ᱚᱱᱮ ᱧᱮᱞᱮᱫ ᱠᱚᱣᱟ ᱯᱮ ᱪᱮᱫ ᱞᱮᱠᱟ, ᱦᱮᱸ ᱞᱮ᱾ ᱟᱫᱚ ᱢᱮᱱᱟ ᱦᱟᱯᱮ ᱱᱩᱠᱩ ᱦᱚᱸ ᱢᱩᱪᱟᱹᱫ ᱵᱮᱲᱟ ᱨᱤᱧ ᱵᱷᱤᱰᱤᱭᱳ ᱛᱚᱨᱟ ᱠᱚᱧ ᱢᱮᱱᱮᱫᱼᱟ, ᱟᱨ ᱫᱮᱞᱟ ᱵᱚᱱ ᱡᱟᱹᱥᱛᱤ ᱵᱟᱝ ᱠᱟᱛᱮ ᱱᱚᱰᱮ ᱦᱟᱸᱜ ᱵᱷᱤᱰᱤᱭᱳᱧ ᱢᱩᱪᱟᱹᱫᱮᱫ ᱛᱟᱵᱚᱱ᱾ ᱥᱟᱱᱟᱢ ᱠᱚ ᱡᱚᱦᱟᱨ᱾